ᱚᱠᱟ ᱥᱮᱫ ᱛᱮ ᱢᱮᱱᱟᱭ? ᱚᱠᱟ ᱥᱮᱫ ᱥᱮᱱ ᱟᱠᱟᱱ? ᱚᱱᱟ ᱦᱟᱥᱟᱧ ᱤᱫᱤ ᱛᱟᱭᱟ ᱛᱷᱚᱲᱟ ᱜᱟᱱ ᱟᱨ ᱪᱩᱞᱦᱟᱹᱧ ᱦᱟᱥᱟᱣᱟ᱾ ᱱᱚᱣᱟ ᱥᱟᱨᱮᱡ ᱦᱟᱥᱟ ᱠᱟᱱ ᱛᱟᱭᱟ, ᱪᱮᱫ ᱦᱚᱸ ᱱᱟᱦᱟᱜ ᱡᱟᱹᱱᱤᱡ ᱵᱟᱭ ᱟᱹᱭᱠᱟᱹᱣᱟ᱾ ᱡᱮᱨᱮᱲ ᱯᱩᱨᱟᱹᱣ ᱠᱮᱫᱟᱭ ᱡᱟᱹᱱᱤᱡ ᱚᱱᱮ ᱚᱱᱠᱟᱛᱮ᱾ ᱤᱧ ᱤᱫᱤ ᱞᱮᱠᱟ ᱪᱩᱞᱦᱟᱹᱧ ᱦᱟᱥᱟᱣᱟ᱾ ᱦᱩᱲᱩ ᱛᱤᱠᱤ ᱵᱟᱲᱟ ᱦᱩᱭᱩᱜᱼᱟ ᱦᱟᱸᱜ᱾ ᱦᱟᱥᱟ ᱢᱟ ᱱᱚᱰᱮᱧ ᱥᱤᱯᱤ ᱦᱚᱴᱚ ᱟᱠᱟᱫ ᱛᱟᱦᱮᱱᱟ, ᱯᱤᱸᱰᱟᱹ ᱠᱚᱧ ᱞᱟᱜᱟᱣᱮᱫ ᱠᱟᱱ ᱛᱟᱦᱮᱱᱟ᱾ ᱟᱨ ᱛᱷᱚᱲᱟ ᱧᱚᱜ ᱜᱤᱧ ᱧᱮᱞᱮᱫ ᱠᱟᱱ, ᱟᱭᱢᱟ ᱰᱷᱮᱨ ᱦᱟᱥᱟ ᱛᱟᱦᱮᱸ ᱞᱮᱱ ᱛᱤᱧ᱾ ᱚᱠᱚᱭ ᱤᱫᱤ ᱠᱮᱫ ᱛᱤᱧᱟᱹ ᱦᱟᱥᱟ ᱫᱚ? ᱟᱭᱢᱟ ᱩᱛᱟᱹᱨ ᱨᱮ ᱛᱟᱦᱮᱸ ᱞᱮᱱᱟ᱾ ᱟᱨ ᱦᱟᱱᱛᱮ ᱵᱚᱞᱮᱧ ᱪᱟᱞᱟᱣᱱᱟ ᱵᱚᱞᱮ ᱜᱟᱹᱰᱭᱟᱹ ᱥᱮᱫ᱾ ᱢᱮᱱᱫᱟᱹᱧ ᱵᱚᱞᱮ ᱦᱮᱡ ᱠᱟᱛᱮ ᱱᱟᱦᱟᱜ ᱤᱧ ᱮᱨᱟ, ᱱᱤᱛ ᱢᱟ ᱦᱟᱥᱟ ᱢᱟᱧ ᱧᱮᱞᱮᱫ ᱠᱟᱱ ᱛᱷᱚᱲᱟ ᱜᱮ᱾ ᱚᱠᱚᱭ ᱤᱫᱤ ᱠᱮᱫ ᱛᱤᱧᱟᱹ? ᱚᱱᱟ ᱦᱟᱹᱱᱤ ᱦᱟᱸᱰᱮ ᱦᱟᱹᱱᱤ ᱧᱟᱛᱟᱧ ᱮᱨᱟ ᱪᱩᱨᱱᱤ, ᱩᱱᱤᱜᱮ ᱦᱟᱥᱟ ᱫᱚᱭ ᱠᱩᱢᱵᱽᱲᱩ ᱟᱠᱟᱫ ᱛᱤᱧᱟᱹ᱾ ᱦᱟᱯᱳᱭ ᱱᱟᱦᱟᱜ ᱤᱧ ᱵᱟᱛᱨᱟᱣ ᱟᱫᱮ ᱠᱟᱱᱟ᱾ ᱟᱢ ᱫᱚ ᱢᱤᱫ ᱫᱩᱲᱤ ᱜᱟᱱ ᱦᱚᱸ ᱟᱞᱚᱢ ᱟᱹᱜᱩᱭᱟ ᱟᱨ ᱤᱧᱟᱹᱜ ᱦᱟᱥᱟᱢ ᱤᱛᱠᱤᱨ ᱤᱫᱤᱭᱮᱫᱟ᱾ ᱦᱮᱸ? ᱪᱮᱫ ᱮᱱᱛᱮ ᱵᱟᱭ ᱤᱫᱤᱭᱟ? ᱱᱚᱰᱮ ᱥᱤᱯᱤ ᱦᱟᱥᱟ ᱧᱟᱢ ᱟᱠᱟᱫ, ᱟᱹᱜᱩ ᱦᱟᱥᱟ ᱧᱟᱢ ᱟᱠᱟᱫᱼᱟ᱾ ᱚᱱᱟ ᱛᱮᱜᱮ ᱛᱚ ᱤᱧᱟᱹᱜ ᱮ ᱤᱫᱤᱭᱮᱫᱟ᱾ ᱟᱡ ᱢᱟ ᱫᱟᱲᱮ ᱨᱚᱝᱜᱚᱜ ᱠᱟᱱ ᱛᱟᱭ, ᱱᱤᱝᱠᱟᱱ ᱦᱚᱲᱟᱜ ᱦᱟᱥᱟ ᱤᱫᱤ ᱵᱟᱲᱟᱭᱟ᱾ ᱵᱟᱛᱨᱟᱜ ᱢᱮ ᱠᱟᱱᱟ ᱞᱟᱝ, ᱦᱟᱯᱳᱧ ᱪᱟᱞᱟᱜ ᱠᱟᱱᱟ᱾ ᱪᱮᱫᱟᱜ ᱛᱚ ᱰᱷᱮᱨ ᱧᱚᱜ ᱵᱟᱹᱧ ᱟᱹᱜᱩ ᱞᱮᱫ ᱛᱟᱦᱮᱸᱫ? ᱚᱱᱟ ᱥᱟᱨᱮᱡ ᱦᱟᱥᱟ ᱟᱹᱜᱩ ᱪᱟᱵᱟ ᱞᱮᱠᱷᱟᱡ ᱤᱱᱟᱹ ᱛᱮᱢᱟ ᱟᱫᱚ ᱵᱟᱝ ᱟᱱᱴᱟᱜ᱾ ᱪᱮᱫ ᱟᱱᱴᱟᱜ? ᱥᱟᱨᱮᱡ ᱟᱠᱟᱫ ᱟᱭ, ᱚᱱᱟ ᱟᱹᱜᱩ ᱪᱟᱵᱟᱭ ᱛᱟᱭᱟ᱾ ᱚᱠᱟ ᱴᱷᱮᱡ ᱦᱚᱸ ᱡᱟᱹᱱᱤᱡ ᱵᱟᱭ ᱞᱟᱜᱟᱣᱟ᱾ ᱚᱱᱟ ᱟᱹᱜᱩ ᱞᱮᱠᱷᱟᱡ ᱫᱚ ᱦᱩᱭᱩᱜ ᱛᱤᱧ ᱜᱮᱭᱟ, ᱟᱱᱴᱟᱜ ᱛᱤᱧ ᱜᱮᱭᱟ᱾ ᱚᱱᱟᱜᱤᱧ ᱟᱹᱜᱩ ᱡᱩᱴᱩᱡᱟ᱾ ᱚᱱᱟᱧ ᱟᱹᱜᱩᱭ ᱛᱟᱭᱟ᱾ ᱵᱟᱝ ᱟᱱᱴᱟᱣ ᱞᱮᱱ ᱛᱤᱧ, ᱚᱱᱟᱧ ᱟᱹᱜᱩ ᱪᱟᱵᱟ ᱞᱮᱠᱷᱟᱱ ᱫᱚ ᱦᱩᱭᱩᱜ ᱛᱤᱧ ᱜᱮᱭᱟ᱾ ᱵᱟᱹᱧ ᱪᱟᱞᱟᱣ ᱞᱮᱱ ᱜᱮ᱾ ᱦᱟᱥᱟ ᱡᱚᱛᱚᱧ ᱤᱫᱤ ᱪᱟᱵᱟ ᱠᱮᱫᱟ᱾ ᱡᱚᱛᱚ ᱤᱫᱤ ᱪᱟᱵᱟ ᱠᱮᱫᱟ᱾ ᱤᱧ ᱫᱚ ᱦᱟᱥᱟ ᱵᱟᱲᱟ ᱵᱷᱟᱜᱟᱣ ᱟᱠᱟᱱᱟ᱾ ᱚᱠᱟ ᱥᱮᱫ ᱪᱚ ᱟᱨᱮ ᱪᱟᱞᱟᱣ ᱟᱠᱟᱱ᱾ ᱵᱟᱹᱧ ᱧᱮᱞᱮ ᱠᱟᱱ᱾ ᱦᱮᱸ, ᱢᱟ ᱴᱷᱤᱠ᱾ ᱪᱮᱠᱟ ᱦᱟᱥᱟ ᱫᱚᱢ ᱤᱫᱤᱭᱮᱫ ᱠᱟᱱ ᱛᱤᱧᱟ? ᱟᱢ ᱜᱮ ᱦᱟᱥᱟᱢ ᱤᱫᱤ ᱟᱠᱟᱫ ᱛᱤᱧᱟ ᱮᱱᱟᱱ ᱠᱷᱚᱱ, ᱵᱟᱝ? ᱚᱱᱟ ᱛᱮᱜᱤᱧ ᱢᱮᱱᱟ, ᱪᱮᱠᱟ ᱛᱷᱚᱲᱟ ᱜᱤᱧ ᱧᱮᱞ ᱮᱫᱟ᱾ ᱟᱫᱚ ᱟᱢ ᱫᱚᱢ ᱦᱟᱥᱟ ᱵᱟᱲᱟ ᱟᱫᱟ ᱥᱮ? ᱦᱟᱥᱟ ᱵᱟᱲᱟ ᱟᱜ ᱠᱷᱟᱡ ᱫᱚ ᱪᱮᱫ ᱟᱫᱚ? ᱟᱫᱚ ᱮᱴᱟᱜ ᱴᱷᱮᱡ ᱫᱚ ᱵᱟᱹᱧ ᱡᱮᱨᱮᱲᱟ? ᱦᱮᱸ? ᱟᱢ ᱫᱚ ᱢᱤᱫ ᱫᱩᱲᱦᱤ ᱜᱟᱱ ᱱᱩᱱᱟᱹᱜ ᱜᱟᱱ ᱦᱟᱥᱟ ᱵᱟᱢ ᱟᱹᱜᱩ ᱫᱟᱲᱮᱭᱟᱜ ᱠᱟᱱᱟ? ᱤᱧᱟᱹᱜ ᱦᱟᱥᱟᱢ ᱟᱹᱛᱠᱤᱨᱮᱫ ᱛᱤᱧᱟ? ᱤᱧ ᱫᱚ ᱵᱚᱞᱮᱧ ᱢᱮᱱᱫᱟ, ᱦᱟᱥᱟ ᱵᱟᱲᱟ ᱯᱩᱨᱟᱹᱣ ᱠᱮᱫᱟᱢ ᱵᱚᱞᱮ, ᱡᱮᱨᱮᱲ ᱯᱩᱨᱟᱹᱣ ᱠᱮᱫᱟᱢ᱾ ᱟᱫᱚ ᱚᱱᱟ ᱤᱭᱟᱹᱛᱮ ᱤᱧ ᱫᱚᱧ ᱤᱫᱤᱭᱮᱫ ᱛᱟᱢᱟ ᱵᱚᱞᱮ ᱱᱚᱣᱟ ᱥᱟᱨᱮᱡ ᱦᱟᱥᱟ᱾ ᱟᱫᱚᱧ ᱢᱮᱱᱫᱟ, ᱪᱮᱫ ᱦᱚᱸ ᱡᱟᱹᱱᱤᱡ ᱦᱟᱸᱜ ᱵᱟᱭ ᱢᱮᱛᱟᱹᱧᱟ᱾ ᱦᱚᱸ, ᱛᱚᱵᱮ ᱟᱹᱣᱨᱤᱢ ᱡᱮᱨᱮᱲ ᱵᱷᱟᱜᱟᱜᱼᱟ? ᱪᱮᱫ ᱵᱟᱠᱷᱟᱡ ᱫᱚ? ᱟᱢ ᱫᱚ ᱵᱟᱢ ᱟᱹᱜᱩ ᱫᱟᱲᱮᱭᱟᱜ ᱠᱟᱱᱟ? ᱤᱧᱟᱹᱜ ᱦᱟᱥᱟᱢ ᱪᱩᱨᱱᱤ ᱵᱟᱲᱟᱭᱮᱫᱟ, ᱵᱟᱝ? ᱦᱮᱸ? ᱢᱤᱫ ᱫᱩᱲᱦᱤ ᱦᱟᱥᱟ ᱵᱟᱢ ᱟᱹᱜᱩ ᱫᱟᱲᱮᱭᱟᱜ ᱠᱟᱱᱟ ᱟᱢ ᱫᱚ᱾ ᱟᱢ ᱫᱚ ᱦᱟᱥᱟ ᱟᱹᱜᱩ ᱫᱚ ᱫᱟᱲᱮ ᱨᱚᱝᱚᱜ ᱠᱟᱱ ᱛᱟᱢᱟ᱾ ᱤᱧᱟᱹᱜ ᱟᱹᱜᱩᱣᱟᱜ ᱮᱢ ᱧᱮᱞ ᱴᱷᱤᱠ ᱠᱮᱫᱟ ᱵᱚᱞᱮ ᱦᱟᱥᱟ? ᱦᱮᱸ, ᱵᱚᱞᱮ ᱱᱮᱜᱼᱮ ᱱᱤᱱᱟᱹᱜ ᱜᱮᱭᱟ ᱛᱚ᱾ ᱟᱫᱚ ᱚᱱᱟᱛᱤᱧ ᱢᱮᱱᱫᱟ, ᱵᱟᱭ ᱡᱟᱹᱱᱤᱡ ᱞᱟᱜᱟᱣᱟ, ᱵᱟᱭ ᱡᱮᱨᱮᱲᱟ᱾ ᱵᱮᱡᱟᱭ ᱵᱟᱹᱧ ᱡᱮᱨᱮᱲ᱾ ᱱᱤᱛᱚᱜ ᱟᱹᱣᱨᱤᱧ ᱡᱮᱨᱮᱲ ᱥᱟᱹᱛᱟ, ᱡᱮᱨᱮᱲ ᱥᱟᱹᱛ ᱦᱚᱸ᱾ ᱟᱨ ᱦᱟᱥᱟᱢ ᱤᱫᱤᱭᱮᱫ ᱠᱟᱱ ᱛᱤᱧᱟᱹ᱾ ᱦᱮᱸ? ᱟᱹᱜᱩ ᱞᱮᱜᱟᱭᱮᱢ, ᱛᱚᱵᱮ ᱛᱚᱢ ᱵᱩᱡᱟ᱾ ᱦᱚᱲ ᱟᱹᱜᱩᱣᱟᱜ ᱦᱟᱥᱟᱢ ᱤᱫᱤᱭᱮᱫᱟ ᱟᱢ ᱫᱚ᱾ ᱠᱷᱩᱵ ᱢᱚᱡᱮᱢ ᱟᱹᱭᱠᱟᱹᱣ ᱮᱫᱟ᱾ ᱱᱚᱣᱟ ᱦᱟᱥᱟ ᱛᱮᱜᱮ, ᱚᱱᱟ ᱦᱟᱥᱟᱧ ᱮᱢᱟᱣᱟᱫ ᱢᱮ᱾ ᱜᱚᱴᱟ ᱪᱟᱹᱱᱫᱤ ᱠᱚᱨᱮ ᱞᱟᱜᱟᱣ ᱡᱚᱝ ᱢᱮ᱾ ᱛᱷᱚᱯᱨᱟᱢ ᱟᱹᱫᱤᱧᱟ? ᱛᱷᱚᱯᱨᱟᱢ ᱵᱟᱠᱷᱟᱱ ᱪᱤᱠᱟᱹᱜ ᱢᱮ? ᱵᱟᱹᱧ ᱛᱷᱚᱯᱨᱟᱢ ᱢᱟ? ᱤᱧᱟᱹᱜ ᱦᱟᱥᱟᱢ ᱠᱩᱢᱵᱽᱲᱩ ᱵᱟᱲᱟᱭᱮᱫᱟ, ᱵᱟᱹᱧ ᱛᱷᱚᱯᱨᱟᱢ ᱢᱟ? ᱦᱮᱸ? ᱟᱢ ᱫᱚ ᱵᱟᱢ ᱟᱹᱜᱩ ᱫᱟᱲᱮᱭᱟᱜ ᱠᱟᱱᱟ? ᱱᱮᱢ ᱠᱟᱹᱲᱤ ᱦᱟᱥᱟ ᱫᱚ? ᱦᱚᱪᱚ ᱞᱤᱧ ᱠᱷᱟᱡ ᱫᱚ ᱪᱮᱫ ᱠᱟᱹᱲᱤᱜ ᱛᱟᱢ ᱟᱨ ᱡᱟᱦᱟᱱᱚᱜ ᱛᱟᱢ, ᱚᱱᱟ ᱫᱚ ᱵᱟᱹᱧ ᱵᱟᱲᱟᱭᱟ ᱤᱧ ᱫᱚ᱾ ᱦᱟᱥᱟ ᱪᱮᱫ ᱞᱟᱹᱜᱤᱫ ᱮᱢ ᱠᱩᱢᱵᱽᱲᱩ ᱤᱫᱤᱭᱮᱫ ᱠᱟᱱ ᱛᱤᱧᱟᱹ? ᱛᱤᱱᱟᱹᱜ ᱢᱩᱥᱠᱤᱞ ᱛᱮ ᱦᱟᱥᱟᱧ ᱟᱹᱜᱩ ᱟᱠᱟᱫᱼᱟ, ᱦᱮᱸ? ᱟᱢ ᱫᱚ ᱦᱟᱥᱟᱢ ᱤᱫᱤ ᱛᱤᱧᱟ? ᱦᱟᱥᱟᱢ ᱤᱫᱤ ᱛᱤᱧᱟ? ᱵᱟᱝ ᱡᱩᱛᱩᱜ, ᱵᱟᱝ ᱡᱩᱛᱩᱜ ᱴᱷᱮᱱ ᱤᱭᱟᱹ ᱠᱤᱫᱤᱧᱟ, ᱢᱮᱫᱦᱟ ᱨᱮ᱾ ᱢᱮᱫᱦᱟ ᱨᱮ ᱵᱟᱠᱷᱟᱡ ᱫᱚ ᱪᱮᱫ? ᱢᱮᱫᱦᱟ ᱨᱮ ᱵᱟᱠᱷᱟᱡ ᱫᱚ ᱪᱮᱫ? ᱦᱮᱸ? ᱢᱮᱫ ᱦᱚᱸ ᱵᱚᱞᱚ ᱠᱷᱟᱠᱲᱟ ᱮᱥᱮᱫ ᱠᱟᱜ ᱛᱟᱢᱟ ᱜᱚᱴᱟ᱾ ᱪᱮᱫ ᱤᱧ ᱢᱮᱱ ᱫᱟ? ᱛᱤᱦᱤᱧ ᱠᱚ ᱦᱟᱥᱟ ᱤᱛᱠᱤᱨ ᱵᱟᱲᱟ ᱛᱤᱧ ᱜᱮᱭᱟᱢ, ᱦᱮᱸ ᱥᱮ? ᱤᱛᱠᱤᱨ ᱵᱟᱲᱟ ᱛᱤᱧ ᱜᱮᱭᱟᱢ ᱦᱟᱥᱟ? ᱦᱮᱸ? ᱤᱛᱠᱤᱨ ᱵᱟᱲᱟ ᱛᱤᱧ ᱜᱮᱭᱟᱢ ᱦᱟᱥᱟ? ᱟᱢ ᱫᱚ ᱵᱟᱢ ᱟᱹᱜᱩ ᱫᱟᱲᱮᱭᱟᱜ ᱠᱟᱱᱟ, ᱤᱧᱟᱹᱜ ᱦᱟᱥᱟ ᱠᱚ ᱤᱫᱤ ᱵᱟᱲᱟᱭᱮᱫᱟ᱾ ᱦᱮᱸ? ᱪᱮᱫ ᱞᱟᱹᱜᱤᱫ ᱤᱧᱟᱹᱜ ᱦᱟᱥᱟ ᱫᱚᱢ ᱤᱛᱠᱤᱨᱮᱫ ᱛᱤᱧᱟᱹ? ᱢᱮᱫ ᱛᱟᱦᱮᱱ ᱛᱩᱞᱩᱡ ᱦᱟᱥᱟᱢ ᱤᱫᱤᱭᱮᱫ ᱠᱟᱱ ᱛᱤᱧᱟᱹ᱾ ᱚᱱᱟ ᱨᱮᱜᱮ ᱢᱮᱫᱦᱟ ᱨᱮᱜᱮ ᱪᱚᱯᱨᱟᱢ ᱟᱹᱫᱤᱧᱟ᱾ ᱪᱮᱫ ᱵᱟᱠᱷᱟᱡ? ᱟᱢ ᱫᱚ ᱩᱱ ᱢᱟᱨᱟᱝ ᱦᱚᱲᱢᱚ ᱵᱟᱹᱜᱤ ᱠᱟᱛᱮ ᱢᱮᱫᱦᱟ ᱨᱮᱢ ᱛᱷᱟᱯᱨᱟᱢ ᱟᱹᱫᱤᱧᱟ᱾ ᱢᱟᱥᱮ, ᱢᱟᱥᱮ᱾ ᱠᱟᱹᱲᱤ ᱦᱚᱪᱚ ᱞᱤᱧ ᱠᱷᱟᱱᱮᱢ ᱪᱮᱫ ᱦᱩᱭ ᱠᱚᱜᱼᱟ, ᱦᱟᱸ? ᱠᱟᱹᱲᱤ ᱟᱨ ᱡᱟᱦᱟᱱᱟᱜ, ᱚᱱᱟ ᱫᱚ ᱵᱟᱹᱧ ᱵᱟᱲᱟᱭᱟ᱾ ᱦᱟᱥᱟᱢ ᱠᱩᱢᱵᱽᱲᱩ ᱵᱟᱲᱟᱭᱮᱫᱟ, ᱤᱧᱟᱹᱜ ᱦᱟᱥᱟ᱾ ᱱᱤᱝᱠᱟᱱ ᱦᱚᱲᱟᱜ ᱟᱹᱜᱩᱣᱟᱜ ᱦᱟᱥᱟᱧ ᱧᱮᱞ ᱴᱷᱤᱠ ᱫᱟ᱾ ᱟᱢ ᱫᱚ ᱵᱟᱢ ᱫᱤᱯᱤᱞ ᱟᱹᱜᱩ ᱫᱟᱲᱮᱭᱟᱜ ᱠᱟᱱᱟ᱾ ᱪᱟᱞᱟᱜ ᱢᱮᱥᱮ ᱟᱨ ᱟᱹᱜᱩᱭ ᱢᱮ᱾ ᱵᱟᱹᱧ ᱵᱟᱰᱟᱭ᱾ ᱤᱧᱟᱹᱜ ᱦᱟᱥᱟᱢ ᱤᱛᱠᱤᱨ ᱫᱟ᱾ ᱵᱟᱹᱧ ᱵᱟᱰᱟᱭ ᱠᱟᱱ ᱛᱟᱦᱮᱸᱫ ᱱᱩᱱᱟᱹᱜ ᱮᱢ ᱮᱜᱮᱨᱤᱧᱟ ᱢᱮᱱᱛᱮ᱾ ᱩᱱᱟᱹᱜ ᱢᱩᱥᱠᱤᱞ ᱛᱮ ᱦᱟᱥᱟᱧ ᱟᱹᱜᱩᱭᱮᱫᱟ, ᱤᱧᱟᱹᱜ ᱦᱟᱥᱟ ᱤᱛᱠᱤᱨ ᱵᱟᱲᱟᱭᱮᱫᱟ, ᱠᱩᱢᱵᱽᱲᱩ ᱵᱟᱲᱟᱭᱮᱫᱟ᱾ ᱟᱢ ᱫᱚ ᱤᱛᱠᱤᱨ ᱦᱮᱣᱟ ᱜᱮᱭᱟ, ᱱᱚᱝᱠᱟ ᱜᱮ ᱠᱩᱢᱵᱽᱲᱩ ᱦᱮᱣᱟ ᱜᱮᱭᱟ, ᱟᱢ ᱫᱚ ᱪᱩᱨᱱᱤ ᱜᱮᱭᱟᱭᱮᱢ᱾ ᱢᱤᱫ ᱫᱤᱱ ᱢᱟ ᱥᱟᱦᱟᱱᱮᱢ ᱤᱛᱠᱤᱨ ᱞᱮᱫ ᱛᱤᱧ, ᱟᱨ ᱱᱤᱛ ᱢᱟ ᱦᱟᱥᱟᱢ ᱤᱛᱠᱤᱨᱮᱫ ᱛᱤᱧ, ᱟᱨ ᱫᱤᱱ ᱫᱤᱱ ᱛᱮ ᱱᱟᱦᱟᱜ ᱪᱮᱫ ᱠᱚᱪᱚᱢ ᱤᱛᱠᱤᱨ ᱛᱤᱧᱟ ᱚᱱᱠᱟ ᱜᱮ᱾ ᱟᱢ ᱫᱚ ᱥᱟᱨᱟ ᱜᱷᱟᱹᱲᱤᱡ ᱜᱮ ᱠᱩᱢᱵᱽᱲᱩ ᱢᱤᱛᱟᱹᱧᱟ᱾ ᱧᱮᱞ ᱢᱮ, ᱵᱟᱹᱧ ᱢᱮᱛᱟᱢᱟ, ᱵᱟᱹᱧ ᱢᱮᱛᱟᱢᱟ᱾ ᱢᱟᱥᱮ᱾ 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 ᱵᱟᱝ ᱠᱩᱢᱵᱽᱲᱩ ᱢᱤᱛᱟᱹᱧᱟ᱾ ᱚᱱᱠᱟ ᱜᱮ ᱨᱮ ᱠᱩᱢᱵᱽᱲᱩ ᱦᱮᱣᱟ ᱠᱟᱱᱟ᱾ ᱠᱩᱢᱵᱽᱲᱩ ᱦᱮᱣᱟ ᱠᱟᱱᱟ᱾ ᱦᱟᱥᱟ᱾ ᱵᱟᱹᱧ ᱛᱷᱟᱯᱨᱟᱢᱟ᱾ ᱥᱟᱱᱟᱢ ᱤᱧ ᱵᱚᱞᱚ ᱛᱷᱟᱯᱨᱟᱢ ᱮᱥᱮᱫ ᱠᱚᱜ ᱛᱟᱢᱟ᱾ ᱪᱮᱫ ᱤᱧ ᱢᱮᱱᱫᱟ ᱱᱟᱦᱟᱜ? ᱦᱮᱸ ᱥᱮ? ᱦᱟᱥᱟ? ᱱᱚᱝᱠᱟ ᱦᱚᱲ ᱦᱟᱥᱟ? ᱤᱧ ᱠᱷᱚᱡ ᱫᱚ ᱵᱟᱹᱧ ᱟᱹᱛᱠᱤᱨ ᱵᱟᱲᱟᱭᱟ᱾ ᱟᱹᱠᱤᱞ ᱮᱱᱟᱭᱮᱢ? ᱦᱮᱸ? ᱴᱩᱯᱠᱟᱹ ᱵᱟᱲᱟ ᱠᱤᱧᱟ? ᱤᱧ ᱫᱚ ᱵᱟᱹᱧ ᱵᱟᱰᱟᱭ ᱠᱟᱱ ᱛᱟᱦᱮᱱᱟ ᱵᱚᱞᱮ ᱮᱜᱮᱨ ᱢᱮᱭᱟ ᱢᱮᱱᱛᱮ᱾ ᱮᱜᱮᱨ ᱠᱷᱟᱱ ᱪᱤᱠᱟᱹ ᱢᱮᱭᱟ? ᱵᱟᱹᱧ ᱮᱜᱮᱨ ᱢᱮᱭᱟ᱾ ᱤᱧᱟᱹᱜ ᱦᱟᱥᱟ ᱠᱩᱢᱵᱽᱲᱩᱭᱟ ᱵᱷᱟᱞᱟ? ᱦᱮᱸ? ᱫᱩᱥᱮ ᱮᱴᱟᱜ ᱦᱚᱲᱟᱜ ᱠᱩᱢᱵᱽᱲᱩ ᱟᱹᱜᱩ ᱞᱟᱜᱟᱭ ᱢᱮ᱾ ᱵᱷᱟᱞᱟ ᱠᱚ ᱮᱜᱮᱨ ᱢᱮᱭᱟ ᱥᱮ ᱵᱟᱝ ᱦᱟᱸᱜ? ᱜᱚᱴᱟ ᱢᱮᱫ ᱦᱟᱸᱜ ᱟᱫᱚᱢ ᱤᱭᱟᱹᱣᱟᱹᱧ ᱠᱟᱱ᱾ ᱪᱮᱫ ᱵᱟᱠᱷᱟᱡ? ᱜᱚᱴᱟ ᱢᱮᱫ ᱵᱟᱠᱷᱟᱡ ᱫᱚ ᱪᱮᱫ? ᱟᱨᱦᱚᱸ ᱵᱟᱹᱠᱤ ᱛᱟᱦᱮᱸ ᱞᱮᱱ ᱛᱟᱢ, ᱟᱨᱦᱚᱸ ᱵᱚᱦᱚᱜ ᱠᱚᱨᱮ ᱦᱚᱸ ᱛᱷᱟᱯᱲᱟᱢ ᱠᱟᱱᱟ᱾ ᱪᱮᱫ ᱮᱢ ᱵᱩᱡᱽ ᱠᱮᱫᱟ? ᱚᱱᱠᱟ ᱵᱩᱫᱷᱤ ᱛᱟᱦᱮᱸ ᱞᱮᱱ ᱛᱟᱢᱟ ᱵᱟᱵᱟ ᱨᱮ ᱵᱟᱵᱟ᱾ ᱴᱷᱤᱠᱟᱹ ᱛᱟᱢᱟ ᱞᱟᱝ? ᱟᱢ ᱫᱚ? ᱦᱮᱸ? ᱦᱟᱥᱟᱢ ᱠᱩᱢᱵᱽᱲᱩ ᱛᱤᱧᱟ, ᱤᱧᱟᱹᱜ ᱥᱤᱯᱤ ᱦᱟᱥᱟᱢ ᱤᱫᱤᱭᱟ ᱟᱢ ᱫᱚ᱾ ᱤᱧ ᱡᱮᱨᱮᱲ ᱞᱟᱹᱜᱤᱫ ᱵᱟᱝ ᱠᱩᱞᱟᱹᱜ ᱠᱟᱱ ᱛᱤᱧᱟᱹ᱾ ᱛᱤᱱᱟᱹᱜ ᱡᱷᱚᱸᱡᱚᱴ ᱛᱤᱧ ᱟᱹᱜᱩ ᱟᱠᱟᱫᱼᱟ, ᱛᱤᱱᱟᱹᱜ ᱢᱩᱥᱠᱤᱞ ᱛᱤᱧ ᱟᱹᱜᱩ ᱟᱠᱟᱫᱼᱟ ᱦᱟᱥᱟ᱾ ᱦᱮᱸ? ᱦᱟᱥᱟ ᱞᱟ ᱦᱚᱸ ᱛᱤᱱᱟᱹᱜ ᱠᱮᱴᱮᱡ ᱟᱹᱭᱠᱟᱹᱜ ᱠᱟᱱᱟ᱾ ᱞᱟ ᱞᱟᱜᱟᱭᱟᱢ, ᱟᱹᱜᱩ ᱞᱟᱜᱟᱭᱟᱢ, ᱛᱚᱵᱮ ᱛᱚᱢ ᱵᱩᱡᱟ᱾ ᱦᱮᱸ? ᱟᱫᱚ ᱮᱱᱛᱮᱫ, ᱤᱧ ᱫᱚ ᱵᱚᱞᱮ ᱛᱷᱚᱲᱟ ᱜᱟᱱ ᱦᱟᱥᱟᱧ ᱟᱹᱜᱩᱭᱮᱫ ᱛᱟᱢᱟ, ᱰᱷᱮᱨ ᱫᱚ ᱵᱟᱝ᱾ ᱟᱨ ᱵᱚᱞᱮᱢ ᱡᱮᱨᱮᱲ ᱵᱟᱲᱟ ᱠᱮᱫᱟ, ᱦᱮᱸ? ᱟᱫᱚ ᱵᱟᱢ ᱧᱮᱞ ᱫᱟ? ᱱᱚᱜᱼᱚᱭ ᱯᱤᱸᱰᱟᱹ ᱠᱚ ᱟᱹᱣᱨᱤᱧ ᱞᱟᱜᱟᱣ ᱪᱟᱵᱟᱭᱟ᱾ ᱟᱫᱚ ᱵᱟᱝ ᱛᱟᱦᱮᱸ ᱠᱟᱱ ᱛᱮ ᱵᱚᱞᱮ ᱤᱧ ᱤᱫᱤ ᱠᱮᱫ ᱛᱟᱢ ᱜᱮᱭᱟ ᱛᱷᱚᱲᱟ ᱫᱚ, ᱥᱟᱹᱨᱤ ᱜᱮ ᱤᱫᱤ ᱠᱮᱫ ᱛᱟᱢ ᱜᱮᱭᱟ᱾ ᱤᱧ ᱢᱮᱱᱫᱟ ᱪᱮᱫ ᱦᱚᱸ ᱵᱟᱭ ᱢᱮᱱᱟ ᱦᱟᱸᱜ, ᱚᱱᱟᱛᱮᱧ ᱢᱮᱱ ᱤᱫᱤ ᱠᱮᱫ᱾ ᱟᱫᱚ ᱟᱨᱦᱚᱸ ᱵᱟᱝ ᱟᱱᱴᱟᱣ ᱞᱮᱱ ᱛᱤᱧᱟ, ᱟᱫᱚ ᱟᱨᱦᱚᱸᱧ ᱦᱮᱡ ᱮᱱᱟ᱾ ᱟᱫᱚᱧ ᱢᱮᱱᱫᱟ ᱪᱮᱫ ᱦᱚᱸ ᱵᱟᱭ ᱢᱮᱛᱟᱹᱧᱟ ᱦᱟᱸᱜ᱾ ᱵᱚᱞᱮ ᱟᱨ ᱜᱷᱩᱨᱮ ᱦᱟᱥᱟ ᱟᱞᱚᱢ ᱤᱫᱤ ᱵᱟᱲᱟᱭ ᱛᱤᱧᱟ᱾ ᱱᱤᱱᱟᱹᱜ ᱦᱟᱹᱵᱤᱡ ᱵᱚᱞᱮ ᱛᱤᱦᱤᱧ ᱠᱷᱚᱱ ᱫᱚ᱾ ᱮᱜᱮᱨ ᱠᱤᱫᱤᱧᱟ, ᱦᱟᱨᱮ ᱦᱟᱨᱮ᱾ ᱢᱟᱥᱮ ᱦᱚᱲ ᱠᱚ ᱧᱮᱞ ᱞᱮᱱ ᱠᱷᱟᱡ ᱛᱤᱱᱟᱹᱜ ᱞᱟᱡᱟᱣ ᱚᱯᱚᱢᱟᱱ᱾ ᱟᱫᱚ ᱟᱢ ᱫᱚ ᱴᱷᱤᱠ ᱮᱠᱫᱚᱢ ᱮᱠᱟᱞᱛᱮ ᱱᱟᱥᱮ ᱦᱚᱸ ᱵᱚᱞᱮ ᱤᱭᱟᱹ ᱫᱚ ᱵᱟᱹᱱᱩᱜ ᱛᱟᱢᱟ᱾ ᱦᱟᱥᱟ ᱠᱩᱢᱵᱽᱲᱩᱭ ᱦᱮᱡ ᱠᱟᱱᱟ ᱱᱚᱰᱮ᱾ ᱦᱟᱹᱴ᱾ ᱱᱚᱝᱠᱟᱱ ᱡᱷᱚᱜᱽᱲᱟ ᱫᱚ ᱵᱟᱵᱟ ᱨᱮ᱾ ᱩᱱᱟᱹᱜ ᱮᱜᱮᱨ ᱫᱚ, ᱩᱱᱟᱹᱜ ᱮᱜᱮᱨ ᱫᱚ ᱵᱟᱵᱟ ᱨᱮ ᱵᱟᱵᱟ᱾ ᱪᱮᱫ ᱤᱧ ᱮᱜᱮᱨ ᱠᱟᱜ ᱢᱮᱭᱟ? ᱱᱤᱛ ᱜᱤᱧ ᱦᱤᱡᱩᱜ ᱠᱟᱱᱟ, ᱪᱮᱫ ᱦᱚᱸ ᱵᱟᱹᱧ ᱢᱮᱱ ᱠᱟᱜ ᱢᱮᱭᱟ᱾ ᱟᱡ ᱫᱚ ᱵᱚᱞᱮ ᱪᱮᱫ ᱦᱚᱸ ᱵᱚᱞᱮ ᱵᱟᱭ ᱤᱭᱟᱹ ᱜᱷᱟᱴᱟᱜ ᱛᱟᱭᱟ, ᱪᱮᱫ ᱦᱚᱸ ᱵᱟᱝ ᱜᱷᱟᱴᱟᱜ ᱛᱟᱭᱟ᱾ ᱪᱮᱫ ᱜᱷᱟᱴᱟᱜᱼᱟ? ᱱᱤᱛ ᱜᱤᱧ ᱱᱚᱜᱼᱚᱭ ᱦᱤᱡᱩᱜ ᱠᱟᱱᱟ, ᱚᱱᱛᱮ ᱠᱷᱚᱱ ᱟᱨᱦᱚᱸ ᱦᱮᱡ ᱛᱚᱨᱟ ᱩᱱᱟᱹᱜ ᱮᱜᱮᱨ ᱠᱤᱫᱤᱧᱟ, ᱩᱱᱟᱹᱜ ᱮᱜᱮᱨ ᱠᱤᱫᱤᱧᱟ, ᱵᱟᱵᱟ ᱨᱮ ᱵᱟᱵᱟ᱾ ᱚ ᱦᱚ, ᱤᱧ ᱫᱚᱧ ᱢᱮᱱᱫᱟ ᱯᱟᱥᱮᱡ ᱤᱧᱤᱧ ᱮᱜᱮᱨ ᱠᱮᱫ ᱢᱮᱭᱟ᱾ ᱚᱠᱚᱭ ᱮᱜᱮᱨ ᱠᱮᱫ ᱢᱮᱭᱟ? ᱦᱮᱸ? ᱚᱠᱚᱭ ᱮᱜᱮᱨ ᱢᱮᱭᱟ? ᱚᱠᱚᱭ? ᱜᱚᱜᱚ ᱛᱟᱠᱚ ᱠᱚ ᱯᱷᱳᱱ ᱞᱮᱫᱟ ᱥᱮ ᱪᱮᱫ? ᱧᱟᱛᱟᱧ ᱮᱨᱟ, ᱟᱡ ᱦᱚᱯᱚᱱ ᱜᱚ᱾ ᱟᱡ ᱦᱚᱯᱚᱱ ᱜᱚ? ᱛᱚᱵᱮ? ᱧᱟᱛᱟᱧ ᱮᱨᱟ? ᱛᱚᱵᱮ? ᱪᱮᱫ ᱮᱜᱮᱨ ᱠᱮᱫ ᱢᱮᱭᱟ? ᱢᱤᱫ ᱞᱮᱠᱟ ᱫᱚ ᱵᱟᱭ ᱮᱜᱮᱨ ᱠᱤᱫᱤᱧᱟ, ᱦᱟᱭ ᱨᱮ, ᱦᱟᱭ ᱨᱮ, ᱦᱟᱭ ᱨᱮ᱾ ᱱᱚᱝᱠᱟᱭ ᱮᱜᱮᱨ ᱠᱤᱫᱤᱧᱟ, ᱱᱚᱝᱠᱟᱭ ᱮᱜᱮᱨ ᱠᱤᱫᱤᱧᱟ ᱵᱟᱝ᱾ ᱪᱮᱫ ᱠᱟᱹᱢᱤ? ᱚᱠᱟ ᱞᱮᱠᱟ ᱠᱤᱫᱤᱧᱟ ᱮᱱᱛᱮ? ᱧᱮᱞ ᱞᱤᱧ ᱠᱷᱟᱱ ᱵᱟᱝ, ᱪᱮᱫ ᱫᱚ ᱜᱚᱴᱟ ᱢᱮᱫᱦᱟᱢ ᱫᱚ ᱦᱟᱥᱟ ᱛᱮ ᱱᱚᱝᱠᱟ ᱛᱮ ᱛᱷᱚᱯᱨᱟᱢ ᱠᱤᱫᱤᱧᱟ᱾ ᱦᱟᱥᱟ ᱛᱮ ᱛᱷᱚᱯᱨᱟᱢ ᱠᱮᱫ ᱢᱮᱭᱟ? ᱪᱮᱫ ᱵᱟᱠᱷᱟᱡ ᱫᱚ? ᱟᱨ ᱪᱮᱫᱟᱜ ᱮᱢ ᱛᱷᱤᱨ ᱠᱟᱱᱟ? ᱟᱨ ᱵᱚᱦᱚᱜ ᱩᱵ ᱠᱚᱭ ᱨᱟᱪᱟᱜ ᱤᱫᱤᱧ ᱠᱟᱱᱟᱭ᱾ ᱟᱫᱚ ᱪᱮᱫᱟᱜ ᱮᱢ ᱛᱷᱤᱨ ᱠᱟᱱᱟ? ᱪᱮᱫ ᱮᱢ ᱛᱷᱚᱯᱨᱟᱢ ᱦᱚᱪᱚᱭᱮ ᱠᱟᱱᱟ? ᱟᱫᱚᱧ ᱫᱟᱲᱮᱜ ᱠᱟᱱᱟ᱾ ᱟᱫᱚ ᱪᱮᱫ ᱪᱮᱫ ᱛᱮᱵᱮᱱ ᱮᱦᱚᱵ ᱠᱮᱫ ᱛᱮ? ᱪᱮᱫ ᱪᱮᱫ ᱛᱮ, ᱪᱮᱫ ᱪᱮᱫ ᱛᱮᱧ ᱞᱟᱹᱭᱟᱢᱟ? ᱥᱩᱥᱤ ᱫᱚ ᱤᱧ ᱜᱮ᱾ ᱥᱩᱥᱤ ᱫᱚ ᱟᱢ ᱜᱮ? ᱦᱳᱭ᱾ ᱚᱱ ᱢᱮ᱾ ᱟᱫᱚ ᱵᱷᱟᱞᱟ ᱵᱷᱟᱞᱟ ᱦᱟᱥᱟᱭ ᱡᱮᱨᱮᱲ ᱠᱟᱱ ᱛᱟᱦᱮᱱᱟ᱾ ᱦᱮᱸ᱾ ᱦᱟᱥᱟᱭ ᱥᱤᱯᱤ ᱠᱟᱜ ᱛᱟᱦᱮᱱᱟ᱾ ᱟᱫᱚ ᱡᱮᱨᱮᱲ ᱵᱟᱲᱟ ᱠᱮᱫᱟ ᱜᱚᱴᱟ ᱵᱮᱲᱦᱟᱭ ᱛᱮ᱾ ᱦᱮᱸ᱾ ᱟᱫᱚ ᱤᱧ ᱫᱚᱧ ᱢᱮᱱᱫᱟ, ᱡᱮᱨᱮᱲ ᱥᱟᱹᱛ ᱠᱮᱫᱟᱭ, ᱱᱚᱣᱟ ᱫᱚ ᱥᱟᱨᱮᱡ ᱦᱟᱥᱟ ᱠᱟᱱ ᱛᱟᱭᱟ᱾ ᱢᱟ ᱵᱚᱞᱮ ᱤᱧ ᱢᱟ ᱪᱩᱞᱦᱟᱹ ᱦᱟᱥᱟᱣᱟᱜ ᱞᱟᱹᱜᱤᱫ ᱱᱤᱱᱟᱹᱜ ᱜᱟᱱ ᱦᱟᱥᱟ ᱤᱧ ᱢᱟ ᱤᱫᱤᱭᱮᱫ ᱠᱟᱱ ᱛᱟᱦᱮᱸᱫ᱾ ᱢᱟ ᱩᱱᱤ ᱢᱟ ᱟᱫᱚ ᱤᱧ ᱫᱚᱧ ᱢᱮᱱᱫᱟ, ᱵᱟᱹᱱᱩᱭᱟ ᱚᱲᱟᱜ ᱨᱮᱫᱚ᱾ ᱢᱟ ᱚᱲᱟᱜ ᱨᱮ ᱵᱚᱞᱚ ᱟᱠᱟᱱ᱾ ᱟᱨ ᱩᱱᱤ ᱢᱟ ᱫᱟᱹᱲ ᱩᱰᱩᱝᱮᱱ ᱚᱲᱟᱜ ᱠᱷᱚᱱ᱾ ᱟᱨ ᱮᱠᱫᱚᱢᱮ ᱤᱭᱟᱹ ᱠᱤᱫᱤᱧᱟ᱾ ᱧᱤᱨ ᱩᱰᱩᱝ ᱱᱟᱭ᱾ ᱟᱨ ᱚᱱᱟ ᱦᱟᱥᱟ ᱛᱮ ᱤᱭᱟᱹ ᱛᱷᱚᱯᱨᱟᱢ ᱠᱤᱫᱤᱧᱟ᱾ ᱟᱨᱮ ᱨᱟᱪᱟᱜ ᱠᱤᱫᱤᱧᱟ᱾ ᱮᱱᱮ ᱤᱱᱟᱹ ᱜᱮ ᱵᱚᱞᱮ᱾ ᱵᱟᱝ ᱮᱱᱛᱮ᱾ ᱱᱚᱣᱟ ᱫᱚ ᱟᱢᱟᱜ ᱦᱚᱸ ᱜᱟᱹᱞᱛᱤ ᱠᱟᱱᱟ᱾ ᱟᱢᱟᱜ ᱦᱚᱸ ᱜᱟᱹᱞᱛᱤ ᱠᱟᱱᱟ᱾ ᱟᱫᱚ ᱪᱮᱫᱟᱜ ᱵᱟᱢ ᱠᱩᱞᱤᱭᱮᱭᱟ? ᱵᱟᱢ ᱠᱩᱞᱤᱭᱮᱭᱟ, ᱩᱱᱤ ᱦᱟᱥᱟᱭ ᱟᱹᱜᱩ ᱟᱠᱟᱫᱟ, ᱦᱟᱥᱟᱭ ᱟᱹᱜᱩ ᱟᱠᱟᱫᱟ, ᱥᱤᱯᱤ ᱟᱠᱟᱫᱟᱭ, ᱟᱨ ᱚᱱᱟᱢ ᱤᱫᱤᱭᱮᱫ ᱠᱟᱱ ᱛᱟᱭᱟ, ᱤᱫᱤ ᱨᱮᱜᱮ ᱟᱹᱭᱠᱟᱹᱜᱼᱟ᱾ ᱟᱢ ᱦᱚᱸ ᱮᱱᱛᱮ ᱢᱤᱫ ᱫᱩᱲᱤ ᱜᱟᱱ ᱦᱟᱥᱟ ᱵᱟᱢ ᱟᱹᱜᱩ ᱫᱟᱲᱮᱭᱟᱜ ᱠᱟᱱᱟ᱾ ᱟᱨ ᱩᱱᱤ ᱦᱚᱸ᱾ ᱟᱫᱚ ᱵᱚᱞᱮ ᱥᱟᱨᱮᱡ ᱟᱠᱟᱫᱟᱭ᱾ ᱟᱨ ᱩᱱᱤ ᱦᱚᱸ ᱥᱤᱯᱤ ᱮᱱᱛᱮ ᱫᱚᱦᱚ ᱟᱠᱟᱫᱟᱭ, ᱪᱮᱫᱟᱜ ᱨᱚᱦᱚᱲ ᱜᱤᱰᱤᱜ ᱛᱟᱭᱟ? ᱡᱟᱦᱟᱸᱭ ᱦᱚᱲᱟᱜ ᱥᱟᱢᱟᱱ ᱫᱚ ᱡᱟᱦᱟᱸᱴᱟᱜ ᱜᱮ ᱥᱮᱭᱟ ᱠᱷᱟᱡ ᱥᱮᱭᱟ ᱦᱚᱪᱚ ᱛᱟᱭ, ᱮᱱᱦᱚᱸ ᱟᱞᱚᱢ ᱡᱚᱴᱮᱫ ᱛᱟᱭᱟ ᱵᱤᱱᱟᱹ ᱠᱩᱞᱤ ᱛᱮᱫᱚ᱾ ᱱᱚᱜᱼᱚ ᱱᱚᱝᱠᱟ ᱢᱟᱥᱮ ᱤᱱᱟᱹᱜ ᱛᱮᱜᱮ ᱵᱟᱫᱱᱟᱢ ᱦᱩᱭᱱᱟ, ᱤᱱᱟᱹᱜ ᱛᱮᱜᱮ ᱵᱟᱫᱱᱟᱢ ᱮᱱᱟ, ᱤᱱᱟᱹᱜ ᱛᱮᱜᱮ ᱵᱚᱱ ᱡᱷᱚᱜᱽᱲᱟᱭᱮᱱᱟ ᱮᱴᱟᱜ ᱦᱚᱲᱟᱜ ᱥᱟᱢᱟᱱ᱾ ᱟᱫᱚ ᱴᱷᱤᱠ ᱜᱮᱭᱟ, ᱤᱧ ᱦᱚᱧ ᱫᱤᱥᱟᱹ ᱟᱠᱟᱫᱟ᱾ ᱚᱱᱮ ᱡᱷᱚᱜᱽᱲᱟ ᱢᱟ ᱟᱨᱦᱚᱸᱢ ᱫᱚᱦᱚ ᱠᱮᱫ, ᱫᱤᱥᱟᱹ ᱟᱠᱟᱫᱟ᱾ ᱦᱮᱸ᱾ ᱱᱚᱣᱟᱢ ᱫᱤᱥᱟᱹ ᱫᱚᱦᱚ ᱠᱟᱜ᱾ ᱱᱤᱱᱟᱹᱜ ᱦᱟᱥᱟ ᱠᱷᱟᱹᱛᱤᱨ ᱛᱮ ᱵᱟᱭ ᱤᱫᱤ ᱦᱚᱪᱚᱣᱟᱫᱤᱧᱟ, ᱱᱤᱱᱟᱹᱜ ᱦᱟᱥᱟ ᱞᱟᱹᱜᱤᱫ, ᱱᱤᱱᱟᱹᱜ ᱦᱟᱥᱟ ᱞᱟᱹᱜᱤᱫ ᱵᱟᱭ ᱤᱫᱤ ᱦᱚᱪᱚᱣᱟᱫᱤᱧᱟ᱾ ᱟᱫᱚ ᱤᱧ ᱫᱚ ᱵᱟᱹᱧ ᱫᱤᱥᱟᱹ ᱠᱟᱜᱼᱟ᱾ ᱢᱟ, ᱫᱤᱥᱟᱹ ᱫᱚᱦᱚ ᱠᱟᱜ᱾ ᱟᱡ ᱫᱚ ᱪᱮᱫ ᱦᱚᱸ ᱵᱟᱝ ᱠᱟᱴᱟᱜ ᱛᱟᱭᱟ᱾ ᱤᱧ ᱞᱟᱹᱭᱟᱢ ᱠᱟᱱᱟ᱾ ᱪᱮᱫ ᱦᱚᱸ ᱵᱟᱝ ᱪᱟᱵᱟᱜ ᱛᱟᱭᱟ᱾ ᱱᱚᱝᱠᱟ ᱫᱤᱥᱟᱹ ᱫᱚᱦᱚ᱾ ᱟᱡ ᱫᱚ ᱡᱚᱛᱚᱣᱟᱜ ᱜᱮ ᱢᱮᱱᱟᱜ ᱛᱟᱭᱟ᱾ ᱱᱚᱝᱠᱟᱱ ᱠᱟᱛᱷᱟ ᱫᱤᱥᱟᱹ ᱫᱚᱦᱚ ᱦᱚᱲ ᱫᱚ ᱡᱷᱚᱜᱽᱲᱟ ᱫᱚ ᱛᱤᱥ ᱦᱚᱸ ᱵᱟᱝ ᱪᱟᱵᱟᱜ ᱛᱟᱠᱚᱣᱟ᱾ ᱡᱟᱦᱟᱸᱴᱟᱜ ᱠᱟᱛᱷᱟ ᱜᱮᱢ ᱫᱤᱥᱟᱹ ᱫᱚᱦᱚ ᱠᱟᱜ, ᱚᱱᱟ ᱫᱚ ᱡᱷᱚᱜᱽᱲᱟ ᱫᱚ ᱵᱟᱝ ᱪᱟᱵᱟᱜᱼᱟ᱾ ᱞᱟᱹᱭᱟᱫ ᱢᱮ᱾ ᱚᱱᱟ ᱢᱟ ᱦᱮᱸ ᱜᱮ, ᱛᱤᱥ ᱦᱚᱸ ᱵᱟᱝ ᱪᱟᱵᱟᱜᱼᱟ᱾ ᱟᱫᱚ ᱮᱱᱛᱮ ᱴᱷᱤᱠ ᱜᱮᱢ ᱢᱮᱱᱫᱟ᱾ ᱜᱟᱹᱞᱛᱤ ᱫᱚ ᱟᱢ ᱦᱚᱸᱢ ᱜᱟᱹᱞᱛᱤ ᱠᱮᱫᱟ᱾ ᱮᱴᱟᱜ ᱦᱚᱲᱟᱜ ᱥᱟᱢᱟᱱ ᱥᱮᱭᱟ ᱠᱷᱟᱡ ᱥᱮᱭᱟ ᱦᱚᱪᱚ ᱜᱮᱛᱟ, ᱜᱤᱰᱤ ᱠᱷᱟᱡ ᱜᱤᱰᱤ ᱠᱟᱜᱼᱟ, ᱮᱱᱦᱚᱸ ᱵᱤᱱᱟᱹ ᱠᱩᱞᱤ ᱛᱮ ᱟᱞᱚᱢ ᱡᱚᱴᱮᱫᱟ᱾ ᱱᱚᱣᱟ ᱫᱚ ᱪᱮᱫ ᱢᱮ ᱟᱨ ᱫᱤᱥᱟᱹ ᱫᱚᱦᱚ ᱠᱟᱜ ᱢᱮ, ᱵᱤᱱᱟᱹ ᱠᱩᱞᱤ ᱛᱮ ᱟᱞᱚᱢ ᱡᱚᱴᱮᱫᱟ᱾ ᱟᱨ ᱯᱟᱥᱮᱡ ᱤᱧᱟᱜ ᱮ ᱡᱚᱴᱮᱫ ᱞᱮᱠᱷᱟᱡ? ᱦᱮᱸ, ᱟᱢᱟᱜ ᱮ ᱡᱚᱴᱮᱫ ᱞᱮᱠᱷᱟᱡ ᱟᱢ ᱦᱚᱸ ᱩᱱ ᱡᱚᱠᱷᱟᱡ ᱫᱚ ᱮᱱᱛᱮᱢ ᱧᱟᱢ ᱜᱮᱭᱟ, ᱥᱚᱢᱚᱭ ᱫᱚᱢ ᱧᱟᱢ ᱜᱮᱭᱟ, ᱨᱚᱲ ᱞᱟᱹᱜᱤᱫ ᱢᱚᱠᱟ ᱫᱚᱢ ᱧᱟᱢ ᱜᱮᱭᱟ᱾ ᱟᱫᱚ ᱱᱤᱛ ᱢᱟ ᱟᱢ ᱢᱟ ᱚᱱᱮᱢ ᱫᱤᱥᱟᱹ ᱫᱚᱦᱚ ᱠᱟᱫᱟ, ᱡᱟᱦᱟᱸ ᱛᱤᱥ ᱡᱟᱦᱟᱸ ᱞᱮᱠᱟ ᱡᱚᱴᱮᱫ ᱞᱮᱛᱟᱢ ᱠᱷᱟᱡ ᱢᱟ ᱵᱟᱢ ᱵᱟᱛᱟᱣᱟ᱾ ᱵᱟᱹᱧ ᱵᱟᱛᱟᱣᱟ᱾ ᱱᱚᱜᱼᱚ ᱱᱚᱝᱠᱟ ᱛᱮᱜᱮ ᱡᱷᱚᱜᱽᱲᱟ ᱫᱚ ᱦᱩᱭᱩᱜ ᱠᱟᱱᱟ᱾ ᱱᱩᱭ ᱦᱚᱸ ᱵᱟᱭ ᱵᱟᱛᱟᱣᱟ, ᱱᱚᱣᱟ ᱠᱟᱛᱷᱟ ᱢᱟᱭ ᱫᱤᱥᱟᱹ ᱫᱚᱦᱚ ᱠᱟᱜ, ᱦᱟᱞᱟᱭ ᱜᱮᱭᱟᱭ᱾ ᱦᱟᱞᱟ ᱨᱩᱣᱟᱹᱲ ᱟᱹᱛ ᱥᱮᱸᱫᱽᱨᱟ, ᱱᱚᱣᱟ ᱫᱚ ᱟᱹᱰᱤ ᱢᱟᱨᱟᱝ ᱠᱷᱟᱛᱨᱟ ᱡᱤᱱᱤᱥ ᱠᱟᱱᱟ᱾ ᱟᱨ ᱩᱱᱤ ᱦᱚᱸ ᱮᱱᱛᱮᱫ ᱱᱤᱱᱟᱹᱜ ᱜᱟᱱ ᱦᱟᱥᱟ ᱡᱚᱴᱮᱫ ᱠᱮᱫ ᱛᱟᱢᱟ, ᱟᱨ ᱤᱱᱟᱹ ᱨᱮᱭᱟᱜ ᱩᱱᱟᱹᱜ ᱠᱟᱡᱟᱠ ᱡᱷᱚᱜᱽᱲᱟ ᱫᱚ᱾ ᱦᱟᱥᱟ ᱮᱱᱛᱮᱫ ᱡᱚᱢᱟᱜ ᱠᱷᱟᱱ ᱢᱮᱱᱟ ᱡᱚᱢᱟᱜ᱾ ᱪᱩᱞᱦᱟᱹ ᱦᱟᱥᱟ᱾ ᱦᱮᱸ, ᱪᱩᱞᱦᱟᱹ ᱦᱟᱥᱟ᱾ ᱪᱩᱞᱦᱟᱹ ᱦᱟᱥᱟ ᱠᱷᱟᱹᱛᱤᱨ ᱛᱮ ᱩᱱᱟᱹᱜ ᱡᱷᱚᱜᱽᱲᱟ᱾ ᱵᱚᱞᱮᱧ ᱡᱚᱜ ᱟᱜ ᱞᱮᱜᱮ᱾ ᱰᱷᱮᱨ ᱢᱟᱨᱟᱝ ᱠᱟᱛᱷᱟ ᱛᱮ ᱧᱟᱛᱭᱟ ᱮᱨᱟ ᱚᱱᱠᱟ ᱚᱱᱠᱟ ᱡᱷᱚᱜᱽᱲᱟ᱾ ᱟᱨ ᱡᱟᱦᱟᱸᱭ ᱠᱟᱹᱴᱤᱡ ᱠᱟᱹᱴᱤᱡ ᱠᱟᱛᱷᱟ ᱛᱮ ᱟᱹᱰᱤ ᱢᱟᱨᱟᱝ ᱢᱟᱨᱟᱝ ᱵᱚᱱ ᱡᱷᱚᱜᱽᱲᱟᱜᱼᱟ, ᱱᱚᱣᱟ ᱫᱚ ᱮᱠᱫᱚᱢ ᱵᱟᱝ ᱴᱷᱤᱠᱚᱜ ᱠᱟᱱᱟ᱾ ᱪᱮᱫ ᱤᱧ ᱢᱮᱱᱟ ᱟᱨ ᱵᱟᱹᱧ ᱢᱮᱱᱟ? ᱟᱨᱦᱚᱸ ᱱᱤᱛ ᱢᱟ ᱟᱢᱮᱢ ᱫᱤᱥᱟᱹ ᱫᱚᱦᱚ ᱟᱠᱟᱫ, ᱞᱮᱠᱷᱟᱣ ᱟᱠᱟᱫ ᱮᱢ, ᱚᱱᱮ ᱦᱟᱥᱟ ᱤᱫᱤ ᱛᱮ ᱤᱧᱮ ᱡᱷᱚᱜᱽᱲᱟ ᱞᱤᱫᱤᱧᱟ, ᱦᱟᱯᱮ᱾ ᱟᱨ ᱡᱟᱦᱟᱱᱟᱜ ᱜᱮ ᱱᱤᱛᱚᱜ ᱤᱫᱤ ᱫᱤᱧᱟ ᱥᱮ ᱡᱚᱴᱮᱫ ᱛᱤᱧᱟ, ᱡᱟᱦᱟᱱᱟᱜ ᱜᱮ᱾ ᱡᱟᱦᱟᱱᱟᱜ ᱜᱮ᱾ ᱡᱟᱦᱟᱱᱟᱜ ᱜᱮ᱾ ᱡᱟᱦᱟᱱᱟᱜ ᱜᱮ᱾ ᱦᱮᱸ᱾ ᱚᱱᱮᱢ ᱫᱤᱥᱟᱹ ᱫᱚᱦᱚ ᱟᱠᱟᱫ᱾ ᱪᱮᱫ ᱵᱟᱠᱷᱟᱡ? ᱪᱮᱫ ᱵᱟᱠᱷᱟᱡ? ᱟᱫᱚ ᱡᱷᱚᱜᱽᱲᱟ ᱪᱟᱵᱟᱜ ᱛᱟᱵᱚᱱᱟ? ᱵᱟᱦ᱾ ᱚᱱᱟ ᱠᱷᱟᱡ ᱜᱮᱛᱚ ᱠᱟᱹᱴᱤᱡ ᱠᱟᱹᱴᱤᱡ ᱠᱟᱛᱷᱟ ᱛᱮ ᱵᱮᱱ ᱞᱟᱹᱴᱩᱭᱟ ᱧᱟᱛᱭᱟ ᱮᱨᱟ᱾ ᱟᱵᱮᱱ ᱧᱟᱛᱭᱟ ᱮᱨᱟ ᱜᱮ ᱵᱟᱵᱮᱱ ᱡᱩᱛᱩᱜᱼᱟ᱾ ᱩᱱᱤ ᱦᱚᱸ ᱮᱴᱟᱜ ᱠᱩᱠᱩ ᱠᱷᱚᱱ ᱡᱟᱱᱟᱢ ᱦᱚᱲ, ᱩᱱᱤ ᱦᱚᱸ ᱟᱢ ᱦᱚᱸ ᱮᱴᱟᱜ ᱠᱩᱠᱩ ᱠᱷᱚᱱ ᱡᱟᱱᱟᱢ ᱦᱚᱲ᱾ ᱛᱷᱚᱲᱮ ᱵᱮᱱ ᱡᱩᱛᱩᱜᱼᱟ᱾ ᱱᱚᱰᱮ ᱮᱴᱟᱜ ᱟᱹᱛᱩ, ᱮᱴᱟᱜ ᱟᱹᱛᱩ ᱨᱮ ᱱᱚᱰᱮ ᱦᱮᱡ ᱠᱟᱛᱮ ᱵᱮᱱ ᱟᱹᱞᱤᱧ ᱴᱷᱮᱡ ᱢᱮᱱᱟᱜ ᱵᱮᱱᱟ, ᱟᱹᱞᱤᱧ ᱵᱚᱭᱦᱟ ᱴᱷᱮᱡ, ᱛᱷᱚᱲᱮ ᱵᱮᱱ ᱡᱩᱛᱩᱜᱼᱟ᱾ ᱢᱤᱫ ᱞᱟᱡ ᱵᱚᱭᱦᱟ ᱦᱚᱸ ᱵᱟᱠᱚ ᱡᱩᱛᱩᱜᱼᱟ᱾ ᱜᱚᱜᱚ ᱦᱚᱲ ᱜᱮ ᱰᱷᱮᱨ ᱛᱮ ᱫᱚ ᱠᱚ ᱚᱱᱠᱟᱱᱟ᱾ ᱟᱞᱮ ᱵᱟᱵᱟ ᱦᱚᱲ ᱫᱚ ᱪᱤᱠᱟᱹ ᱛᱮᱞᱮ ᱡᱩᱛᱩᱜ ᱠᱟᱱ ᱜᱮᱭᱟ? ᱢᱟ, ᱡᱩᱛ ᱵᱟᱠᱷᱟᱡ ᱞᱤᱧ ᱪᱤᱠᱟᱹᱜᱼᱟ? ᱦᱮᱸ, ᱢᱟ, ᱟᱢ ᱦᱚᱸ ᱚᱱᱛᱮ ᱠᱟᱹᱢᱤ ᱵᱟᱲᱟᱭ ᱢᱮ, ᱤᱧ ᱚᱱᱛᱮᱧ ᱪᱟᱞᱟᱣ ᱞᱮᱱ ᱜᱮ᱾ ᱱᱩᱭ ᱜᱤᱫᱽᱨᱟᱹ ᱧᱮᱞᱛᱮ ᱵᱷᱟᱵᱽᱱᱟ ᱛᱮ ᱱᱚᱣᱟ ᱵᱷᱤᱰᱤᱭᱳᱧ ᱦᱟᱛᱟᱣᱮᱫ ᱠᱟᱱ ᱛᱟᱭᱟ᱾ ᱟᱹᱰᱤ ᱠᱚᱥᱴᱚ, ᱟᱡ ᱜᱚᱜᱚ ᱢᱟᱭ ᱵᱩᱞ ᱜᱤᱛᱤᱡ ᱟᱠᱟᱱ ᱵᱮᱪᱟᱨᱟ᱾ ᱟᱡᱛᱮ ᱱᱩᱭ ᱜᱤᱫᱽᱨᱟᱹ ᱛᱷᱟᱹᱨᱤ ᱵᱟᱹᱴᱤ ᱥᱟᱯᱷᱟᱭᱮᱫᱟ ᱵᱮᱪᱟᱨᱟ, ᱟᱨ ᱫᱟᱠᱟᱭ ᱡᱚᱢᱟ᱾ ᱟᱡ ᱜᱚᱜᱚ ᱢᱟᱭ ᱵᱩᱞ ᱜᱤᱛᱤᱡ ᱟᱠᱟᱱ᱾ ᱟᱹᱰᱤ ᱠᱚᱥᱴᱚᱢ ᱧᱮᱞ ᱠᱮᱭᱟ ᱢᱟᱥᱮ᱾ ᱵᱚᱞᱮ ᱱᱚᱜᱼᱚᱭ ᱵᱚᱞᱮ ᱥᱟᱯᱷᱟᱭᱟ ᱟᱨ ᱵᱚᱞᱮ ᱫᱟᱠᱟᱭ ᱡᱚᱢᱟ, ᱛᱤᱱᱟᱹᱜ ᱠᱚᱥᱴᱚ᱾ ᱟᱹᱰᱤ ᱫᱟᱭᱟ ᱜᱤᱧ ᱧᱮᱞ ᱠᱮᱫᱮᱭᱟ ᱱᱩᱭ ᱜᱤᱫᱽᱨᱟᱹ᱾ ᱟᱪᱪᱷᱟ, ᱱᱩᱭ ᱜᱤᱫᱽᱨᱟᱹ ᱦᱚᱸᱵᱚᱱ ᱠᱩᱞᱤᱭᱮᱭᱟ, ᱟᱡ ᱜᱚᱜᱚ ᱫᱚ ᱚᱠᱟᱨᱮ ᱢᱮᱱᱟᱭᱟ ᱥᱮ ᱪᱮᱫ ᱮ ᱪᱤᱠᱟᱹᱭᱮᱫᱟ, ᱪᱮᱫᱟᱜ ᱟᱡ ᱜᱮ ᱱᱩᱭ ᱵᱚᱞᱮ ᱛᱷᱟᱹᱨᱤ ᱵᱟᱹᱴᱤ ᱥᱟᱯᱷᱟᱭᱮᱫᱟ? ᱟᱹᱰᱤ ᱵᱷᱟᱵᱽᱱᱟᱧ ᱧᱮᱞᱮ ᱠᱟᱱᱟ᱾ ᱤᱥ, ᱱᱚᱝᱠᱟ ᱫᱚᱠᱚ ᱢᱮᱱᱟ ᱪᱚᱴ ᱨᱮᱱ ᱪᱮᱬᱮ ᱦᱚᱸ ᱵᱟᱠᱚ ᱠᱚᱥᱴᱚᱜᱼᱟ ᱩᱱᱟᱹᱜ ᱠᱚᱥᱴᱚ ᱫᱚ᱾ ᱵᱟᱹᱵᱩ, ᱟᱢ ᱜᱮ ᱛᱷᱟᱹᱨᱤ ᱵᱟᱹᱴᱤᱢ ᱥᱟᱯᱷᱟᱭᱮᱫ ᱠᱟᱱ, ᱜᱚᱜᱚ ᱫᱚ ᱚᱠᱟᱭᱮᱱᱟᱭ? ᱚᱠᱟᱭᱮᱱᱟᱭ ᱵᱟᱹᱵᱩ, ᱜᱚᱜᱚ? ᱦᱟᱺᱰᱤ ᱧᱩ ᱠᱟᱫᱟ? ᱦᱟᱺᱰᱤ ᱧᱩ? ᱤᱥ, ᱟᱸᱡᱚᱢ ᱠᱮᱫᱟ ᱯᱮ ᱱᱩᱭ ᱜᱤᱫᱽᱨᱟᱹ ᱪᱮᱫ ᱞᱮᱠᱟᱭ ᱢᱮᱱᱫᱟ, ᱟᱡ ᱜᱚᱜᱚ ᱵᱚᱞᱮ ᱦᱟᱺᱰᱤ ᱧᱩ ᱠᱟᱫᱟ᱾ ᱟᱹᱰᱤ ᱠᱚᱥᱴᱚ᱾ ᱦᱮᱸᱫᱟ ᱵᱟᱹᱵᱩ ᱠᱚᱲᱟ, ᱢᱟᱥᱮ ᱞᱟᱹᱭ ᱢᱮ, ᱟᱢ ᱜᱚᱜᱚ ᱦᱟᱺᱰᱤ ᱧᱩ ᱠᱟᱫᱟᱭ? ᱤᱥ, ᱚᱠᱟᱨᱮ ᱜᱤᱛᱤᱡ ᱟᱠᱟᱱᱟ ᱵᱟᱹᱵᱩ ᱟᱢ ᱜᱚᱜᱚ? ᱚᱠᱟᱨᱮ ᱜᱤᱛᱤᱡ ᱟᱠᱟᱱᱟ? ᱦᱟᱸᱰᱮ? ᱚ, ᱟᱫᱚ ᱟᱢ ᱜᱮ ᱛᱚᱵᱮ ᱛᱷᱟᱹᱨᱤ ᱵᱟᱹᱴᱤ ᱫᱚᱢ ᱥᱟᱯᱷᱟᱭᱮᱫᱟ? ᱟᱢ ᱜᱮ? ᱟᱫᱚ ᱛᱷᱟᱹᱨᱤ ᱵᱟᱹᱴᱤ ᱥᱟᱯᱷᱟ ᱠᱟᱛᱮ ᱫᱟᱠᱟᱢ ᱡᱚᱢᱟ? ᱫᱟᱠᱟ ᱡᱚᱢ? ᱟᱨ ᱫᱟᱠᱟ ᱫᱚ ᱫᱟᱠᱟ ᱟᱠᱟᱫ ᱜᱮᱭᱟ ᱟᱢ ᱜᱚᱜᱚ? ᱦᱮᱸ, ᱩᱱᱤ ᱯᱩᱥᱤ ᱦᱚᱸᱭ ᱪᱟᱞᱟᱣ ᱮᱱᱟ᱾ ᱤᱥ᱾ ᱦᱮᱸ ᱢᱟ ᱥᱟᱯᱷᱟᱭ ᱢᱮ᱾ ᱦᱳᱭ, ᱟᱹᱰᱤ ᱢᱚᱡᱽ ᱵᱮᱴᱟ᱾ ᱦᱮᱸ ᱢᱟ ᱥᱟᱯᱷᱟᱭ ᱢᱮ, ᱢᱟ ᱥᱟᱯᱷᱟᱭ ᱢᱮ᱾